ᱱᱤᱛᱚᱜ ᱫᱩᱲᱩᱵ ᱴᱷᱤᱠ ᱱᱟᱹᱧ ᱟᱨ ᱫᱩᱲᱩᱵ ᱴᱷᱤᱠ ᱵᱟᱲᱟ ᱠᱟᱛᱮ ᱚᱱᱠᱟ ᱧᱮᱞ ᱫᱟᱲᱮᱭᱟᱜ ᱯᱮ᱾ ᱯᱩᱨᱟᱹᱧ ᱥᱩᱴᱤ ᱩᱰᱩᱠ ᱫᱟ ᱟᱨᱤᱧ ᱡᱚᱢ ᱫᱟ᱾ ᱚᱱᱠᱟ ᱜᱷᱟᱥ ᱮ ᱜᱮᱫ ᱫᱟ, ᱧᱮᱞ ᱫᱟᱲᱮᱭᱟᱜ ᱠᱟᱱᱟ ᱯᱮ᱾ ᱟᱨ ᱛᱤᱱᱟᱹᱜ ᱠᱩᱪᱤ ᱠᱩᱪᱤ ᱜᱷᱟᱥ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ ᱚᱱᱠᱟ ᱟᱹᱰᱤ ᱢᱚᱡᱽ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧᱟᱜ ᱵᱞᱚᱜ ᱫᱚᱯᱮ ᱧᱮᱞ ᱧᱟᱢ ᱫᱟ ᱱᱟᱦᱟᱜ ᱟᱹᱰᱤ ᱢᱚᱡᱽ ᱜᱮ ᱦᱩᱭᱩᱜᱼᱟ᱾ ᱟᱨ ᱦᱚᱸ ᱚᱱᱠᱟ ᱵᱟᱹᱦᱩ ᱯᱮ ᱧᱮᱞ ᱫᱟᱲᱮᱭᱟᱭ ᱠᱟᱱᱟ, ᱟᱨ ᱤᱧ ᱦᱚᱸ ᱢᱤᱱᱟᱹᱧ ᱜᱮᱭᱟ᱾ ᱟᱨ ᱪᱮᱫ ᱤᱧ ᱥᱟᱵ ᱠᱟᱫᱟ ᱛᱤ ᱨᱮ, ᱧᱮᱞ ᱫᱟᱲᱮᱭᱟᱜᱼᱟ ᱯᱮ, ᱚᱱᱟ ᱦᱚᱸᱧ ᱩᱫᱩᱜ ᱯᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱠᱟᱱᱟ ᱫᱟᱣᱞᱟ, ᱠᱟᱹᱭᱫᱟᱹ ᱟᱨ ᱛᱟᱹᱞᱤ, ᱛᱟᱹᱞᱤ ᱛᱟᱨᱠᱩᱨ᱾ ᱟᱨ ᱚᱱᱠᱟ ᱛᱟᱭᱱᱚᱢ ᱨᱮ ᱵᱟᱹᱵᱩ ᱢᱮᱱᱟᱭᱟ, ᱧᱮᱞ ᱫᱟᱲᱮᱭᱟᱜ ᱯᱮ, ᱜᱷᱟᱥ ᱜᱮ ᱪᱟᱞᱟᱜ ᱠᱟᱱᱟ ᱩᱱᱤ ᱫᱚ᱾ ᱟᱨ ᱱᱚᱝᱠᱟ ᱟᱹᱭᱩᱵ ᱵᱮᱞᱟ ᱴᱟᱭᱤᱢ ᱠᱟᱱᱟ ᱛᱮᱦᱮᱧ ᱫᱚ, ᱚᱱᱠᱟ 5ᱴᱟ ᱞᱮᱠᱟ ᱵᱟᱡᱟᱜ ᱠᱟᱱᱟ᱾ ᱛᱚ ᱱᱤᱭᱟᱹ ᱵᱞᱚᱜ ᱫᱚ ᱱᱟᱦᱟᱜ ᱜᱟᱯᱟ ᱜᱮᱯᱮ ᱧᱮᱞ ᱧᱟᱢ ᱛᱟᱵᱚᱱᱟ᱾ ᱟᱨ ᱦᱟᱱᱠᱤᱱ ᱦᱟᱱᱠᱟ ᱛᱮᱠᱤᱱ ᱢᱚᱦᱰᱟᱭᱮᱱᱟ ᱩᱱᱠᱤᱱ ᱫᱚ, ᱟᱨ ᱤᱧ ᱫᱚ ᱱᱚᱛᱮᱧ ᱦᱮᱡ ᱛᱟᱵ ᱮᱱᱟ᱾ ᱛᱚ ᱪᱮᱫ ᱯᱮ ᱢᱮᱱᱟ, ᱛᱮᱦᱮᱧ ᱫᱚ ᱪᱷᱩᱴᱤ ᱛᱚ, ᱠᱟᱹᱢᱤ ᱴᱟᱹᱢᱤ ᱵᱟᱹᱧ ᱪᱟᱞᱟᱣ ᱠᱟᱱᱟ, ᱛᱚ ᱢᱤᱫᱴᱮᱡ ᱵᱞᱚᱜ ᱤᱧ ᱛᱮᱭᱟᱨ ᱫᱟᱲᱮᱭᱟᱜ ᱠᱟᱱᱟ᱾ ᱛᱚ ᱟᱯᱮ ᱦᱚᱸᱯᱮ ᱧᱮᱞ ᱛᱟᱵᱚᱱᱟ, ᱟᱨ ᱪᱮᱫᱠᱟ ᱯᱮ ᱵᱩᱡᱷᱟᱹᱣᱟ ᱵᱟᱯᱮ ᱵᱩᱡᱷᱟᱹᱣᱟ ᱠᱚᱢᱮᱱᱴ ᱨᱮᱯᱮ ᱞᱟᱹᱭᱟ᱾ ᱟᱨ ᱟᱞᱮ ᱥᱮᱫ ᱫᱚ ᱠᱟᱡᱟᱠ ᱮ ᱦᱚᱭ ᱫᱟ ᱵᱷᱟᱹᱭ, ᱧᱮᱞ ᱫᱟᱲᱮᱭᱟᱜ ᱠᱟᱱᱟ ᱯᱮ ᱯᱩᱨᱟᱹ ᱩᱵ ᱠᱚ ᱚᱴᱟᱝ ᱪᱟᱵᱟ᱾ ᱟᱨ ᱱᱤᱭᱟᱹ ᱜᱮ ᱱᱤᱛᱚᱜ ᱫᱩᱲᱩᱵ ᱴᱷᱤᱠ ᱠᱟᱛᱮᱧ ᱡᱚᱢᱟ ᱤᱧ ᱫᱚ᱾ ᱟᱨ ᱵᱟᱹᱦᱩ ᱫᱚ ᱦᱟᱱᱮ ᱚᱱᱛᱮ ᱨᱮ, ᱩᱱᱤ ᱫᱚ ᱜᱷᱟᱥ ᱮ ᱜᱮᱫᱟ ᱵᱚᱞᱮ ᱢᱮᱨᱚᱢ ᱞᱟᱹᱜᱤᱫ᱾ ᱛᱚ ᱢᱤᱫᱴᱮᱱ ᱢᱮᱨᱚᱢ ᱢᱮᱱᱟᱭᱟ ᱟᱹᱞᱤᱧ ᱨᱮᱱ, ᱵᱟᱲᱟᱭ ᱜᱮᱭᱟ ᱯᱮ, ᱛᱚ ᱩᱱᱤ ᱢᱮᱨᱚᱢ ᱞᱟᱹᱜᱤᱫ ᱜᱮ᱾ ᱟᱨ ᱛᱮᱦᱮᱧ ᱪᱟᱞᱟᱜ ᱤᱧ ᱢᱮᱱᱫᱟ, ᱜᱩᱪᱩ ᱠᱚ ᱵᱚᱞᱮᱧ ᱦᱚᱭᱚ ᱦᱤᱡᱩᱜᱼᱟ, ᱛᱚ ᱵᱟᱹᱧ ᱪᱟᱞᱟᱣ ᱫᱟᱲᱮᱭᱟᱫᱟ᱾ ᱛᱚ ᱴᱷᱤᱠ ᱜᱮᱭᱟ, ᱱᱤᱭᱟᱹ ᱵᱞᱚᱜ ᱧᱮᱞ ᱛᱮᱜᱮ ᱛᱟᱦᱮᱱ ᱛᱟᱵᱚᱱ ᱯᱮ ᱞᱟᱦᱟ ᱥᱮᱫ᱾ ᱟᱨ ᱚᱱᱠᱟ ᱯᱮ ᱧᱮᱞ ᱫᱟᱲᱮᱭᱟᱜᱼᱟ, ᱟᱞᱮ ᱥᱮᱱᱟᱜ ᱜᱟᱹᱪᱷᱤ ᱦᱚᱸ ᱚᱱᱠᱟ ᱞᱟᱹᱴᱩ ᱵᱟᱲᱟᱣ ᱠᱟᱱᱟ᱾ ᱱᱚᱜᱼᱚ ᱱᱚᱝᱠᱟ ᱢᱟᱱᱮ ᱞᱟᱦᱟ ᱥᱤᱡᱤᱱ ᱨᱮᱞᱮ, ᱢᱟᱱᱮ ᱞᱟᱦᱟ ᱴᱟᱭᱤᱢ ᱨᱮᱞᱮ ᱮᱨ ᱠᱟᱫᱟ, ᱟᱯᱷᱚᱨ ᱠᱟᱫᱟ, ᱱᱤᱭᱟᱹ ᱠᱤᱱ ᱵᱟᱨᱭᱟ ᱠᱟᱪᱞᱟ ᱫᱚ᱾ ᱟᱨ ᱦᱟᱱᱟ ᱠᱚᱨᱮ ᱜᱚᱴᱟ ᱠᱚ ᱢᱮᱱᱟᱜᱼᱟ, ᱟᱯᱷᱚᱨ ᱠᱟᱫᱟ ᱠᱚ᱾ ᱟᱨ ᱱᱤᱭᱟᱹ ᱫᱚ ᱯᱟᱴᱟ ᱜᱚᱰᱟ ᱠᱟᱱ ᱛᱟᱞᱮᱭᱟ, ᱟᱹᱰᱤ ᱢᱤᱫ ᱵᱟᱨ ᱦᱩᱭ ᱠᱟᱱᱟ, ᱟᱹᱰᱤ ᱢᱤᱫ ᱵᱟᱨ ᱡᱟᱱᱟᱢ ᱠᱟᱱᱟ, ᱢᱟᱱᱮ ᱵᱟᱝ ᱦᱩᱭᱩᱜ ᱞᱮᱠᱟ ᱚᱵᱚᱥᱛᱟ ᱟᱨᱠᱤ, ᱵᱟᱝ ᱦᱩᱭᱩᱜᱼᱟ ᱯᱟᱥᱮᱡ᱾ ᱟᱨ ᱨᱟᱠᱮᱥ ᱯᱮ ᱧᱮᱞᱮ ᱠᱟᱱᱟ, ᱯᱩᱨᱟᱹ ᱮᱠᱫᱚᱢ ᱠᱚᱭᱚᱜ ᱠᱟᱫᱟᱭ᱾ ᱟᱨ ᱚᱸᱰᱮ ᱵᱟᱹᱦᱩ ᱯᱮ ᱧᱮᱞᱮ ᱠᱟᱱᱟ, ᱵᱟᱢ ᱥᱚᱞᱚᱝᱚᱜᱼᱟ ᱭᱟ? ᱟᱨ ᱚᱱᱠᱟ ᱧᱮᱞ ᱯᱮ, ᱜᱟᱹᱪᱷᱤ ᱠᱚᱢ ᱜᱮᱫ ᱠᱩᱢᱵᱽᱲᱩᱭ ᱛᱟᱠᱚᱣᱟ ᱯᱷᱤᱨ᱾ ᱚᱱᱠᱟ ᱜᱷᱟᱥ ᱮ ᱜᱮᱫ ᱫᱟ, ᱧᱮᱞ ᱫᱟᱲᱮᱭᱟᱜ ᱠᱟᱱᱟ ᱯᱮ᱾ ᱟᱨ ᱛᱤᱱᱟᱹᱜ ᱠᱩᱪᱤ ᱠᱩᱪᱤ ᱜᱷᱟᱥ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ, ᱚᱱᱠᱟ ᱟᱹᱰᱤ ᱢᱚᱡᱽ᱾ ᱟᱨ ᱢᱚᱡᱽ ᱜᱮ ᱦᱚᱭ ᱫᱟᱭ, ᱦᱚᱭ ᱦᱚᱸ ᱛᱮᱦᱮᱧ ᱫᱚ ᱨᱮᱭᱟᱲ ᱴᱷᱟᱱᱰᱟ ᱮᱠᱫᱚᱢ ᱟᱹᱰᱤ ᱢᱚᱡᱽ, ᱟᱹᱰᱤ ᱱᱟᱯᱟᱭ᱾ ᱡᱟᱦᱟᱱᱟᱜ ᱨᱚᱲ ᱢᱮ᱾ ᱛᱚ ᱧᱮᱞᱮ ᱠᱟᱱᱟ ᱯᱮ ᱪᱤᱠᱟᱹ ᱧᱮᱞᱚᱜ ᱠᱟᱱᱟᱭ ᱵᱟᱹᱦᱩ᱾ ᱟᱨ ᱯᱩᱨᱟᱹ ᱪᱮᱫ ᱨᱚᱲᱟ ᱚᱱᱟ ᱵᱚᱲᱟ ᱵᱩᱡᱷᱟᱹᱣ ᱜᱮ ᱵᱟᱭ ᱧᱟᱢ ᱮᱫᱟ᱾ ᱢᱟ᱾ ᱜᱷᱟᱥᱤᱧ ᱜᱮᱫᱟ, ᱢᱮᱨᱚᱢ ᱢᱮᱱᱟᱭ ᱛᱟᱞᱤᱧᱟ, ᱢᱮᱨᱚᱢ ᱞᱟᱹᱜᱤᱫ᱾ ᱟᱫᱚ ᱩᱱᱤᱢ ᱠᱩᱞᱤᱭᱮᱫᱮᱭᱟ, ᱪᱮᱫ ᱮᱢ ᱠᱩᱞᱤᱭᱮᱫᱮᱭᱟ ᱩᱱᱤ ᱫᱚ? ᱜᱷᱟᱥᱤᱧ ᱜᱮᱫᱟ, ᱢᱮᱨᱚᱢ ᱞᱟᱹᱜᱤᱫ, ᱢᱮᱨᱚᱢ ᱢᱮᱱᱟᱭ ᱛᱟᱞᱤᱧᱟ, ᱟᱫᱚ ᱡᱚᱛᱚ ᱜᱮ ᱜᱷᱟᱥ ᱠᱚ ᱤᱫᱤ ᱠᱷᱟᱡ ᱚᱲᱟᱜ ᱥᱮᱫ ᱨᱟᱜ ᱨᱟᱜ ᱛᱮ ᱟᱹᱛᱩ ᱪᱟᱵᱟ ᱠᱷᱟᱡ, ᱚᱱᱟᱛᱮ ᱜᱷᱟᱥᱤᱧ ᱜᱮᱫ ᱜᱮᱭᱟ ᱟᱨ ᱚᱱᱟ ᱜᱮ ᱮᱢᱟᱭ ᱜᱮᱭᱟ᱾ ᱳᱠᱮ, ᱳᱠᱮ, ᱳᱠᱮ᱾ अभी समझ में आया मेरे को। ᱦᱮᱸ᱾ ᱛᱚ ᱚᱱᱠᱟ ᱜᱷᱟᱥᱮ ᱜᱮᱫ ᱫᱟ᱾ ᱛᱤᱨᱤᱧ ᱥᱟᱵ ᱠᱟᱜ ᱜᱮᱭᱟ, ᱱᱤᱛ ᱨᱮᱦᱚᱸ ᱵᱟᱹᱧ ᱡᱚᱢ ᱠᱟᱫᱟ᱾ ᱛᱚ ᱡᱚᱢᱤᱧ ᱫᱷᱩᱨᱟᱹᱜ ᱞᱟᱹᱜᱤᱫ ᱱᱤᱛᱚᱜ ᱵᱚᱞᱮ᱾ ᱛᱚ ᱜᱟᱭᱤᱥ, ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱤᱛᱚᱜ ᱯᱩᱨᱟᱹ ᱮᱠᱫᱚᱢ ᱠᱟᱹᱭᱫᱟᱹ ᱛᱮᱜᱮ ᱡᱚᱡᱚᱢᱤᱧ ᱫᱷᱩᱨᱟᱹᱣ ᱠᱟᱱᱟ᱾ ᱮᱠᱫᱚᱢ ᱯᱮ ᱧᱮᱞ ᱫᱟᱲᱮᱭᱟᱜ ᱠᱟᱱᱟ, ᱯᱩᱨᱟᱹ ᱠᱟᱹᱭᱫᱟᱹ ᱛᱮᱜᱮ ᱡᱚᱡᱚᱢᱤᱧ ᱫᱷᱩᱨᱟᱹᱣ ᱠᱟᱱᱟ᱾ ᱚᱱᱠᱟ ᱯᱩᱨᱟᱹᱧ ᱪᱷᱩᱴᱟᱹᱣ ᱮᱫᱟ ᱟᱨᱤᱧ ᱡᱚᱢ ᱮᱫᱟ᱾ ᱥᱮᱭ ᱴᱮᱥᱴ, ᱥᱮᱭ ᱴᱮᱥᱴ᱾ ᱯᱩᱨᱟᱹ ᱢᱚᱡᱟ ᱵᱩᱡᱷᱟᱹᱜ ᱠᱟᱱᱟ, ᱵᱩᱡᱷᱟᱹᱣ᱾ ᱟᱨ ᱚᱠᱚᱭ ᱠᱚᱯᱮ ᱡᱚᱢ ᱵᱟᱲᱟᱭᱮᱫᱟ ᱱᱚᱝᱠᱟ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱯᱩᱨᱟᱹ ᱡᱚᱛᱚ ᱜᱤᱧ ᱩᱰᱩᱠ ᱮᱫᱟ ᱢᱤᱫ ᱫᱷᱟᱨᱮ, ᱟᱹᱰᱤ ᱵᱩᱲᱤ ᱡᱚᱛᱚ, ᱟᱨᱤᱧ ᱡᱚᱢ ᱮᱫᱟ᱾ ᱟᱨ ᱪᱮᱫ ᱢᱮᱱᱟ, ᱱᱤᱭᱟᱹ ᱫᱤᱱ ᱨᱮᱫᱚ ᱢᱟᱱᱮ ᱱᱤᱭᱟᱹ ᱛᱟᱞᱮ ᱛᱟᱨᱠᱚ ᱡᱚᱢ ᱫᱚ ᱟᱹᱰᱤ ᱴᱮᱥᱴ ᱵᱚᱞᱮ, ᱟᱹᱰᱤ ᱢᱚᱡᱽ, ᱟᱹᱰᱤ ᱥᱤᱵᱤᱞᱟ᱾ ᱟᱨ ᱱᱚᱝᱠᱟ ᱵᱟᱹᱦᱩ ᱫᱚ ᱵᱟᱹᱧ ᱮᱢᱟᱭ ᱠᱟᱱᱟ, ᱪᱮᱫᱟᱜ ᱪᱚ ᱵᱟᱹᱦᱩ ᱫᱚ ᱞᱟᱦᱟᱨᱮ ᱡᱚᱢ ᱠᱮᱫᱟᱭ ᱢᱤᱫᱴᱮᱡ, ᱟᱨ ᱤᱧ ᱢᱤᱫᱴᱮᱡ, ᱚᱱᱟ ᱯᱚᱨᱮᱛᱮ ᱡᱚᱢ ᱫᱟᱹᱧ᱾ ᱯᱩᱨᱟᱹ ᱴᱮᱥᱴ ᱵᱩᱡᱷᱟᱹᱜ ᱠᱟᱱᱟ᱾ ᱛᱚ ᱴᱷᱤᱠ ᱜᱮᱭᱟ, ᱞᱟᱦᱟ ᱥᱮᱫ ᱧᱮᱞ ᱞᱟᱹᱜᱤᱫ ᱛᱟᱦᱮᱱ ᱛᱟᱵᱚᱱ ᱯᱮ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱵᱟᱹᱦᱩ ᱫᱚ ᱯᱩᱨᱟᱹ ᱜᱮᱫ ᱴᱷᱤᱠ ᱠᱟᱛᱮ ᱦᱟᱱᱮ ᱧᱮᱞ ᱢᱮ, ᱩᱠᱩ ᱩᱠᱩᱛᱮ ᱫᱟᱹᱫᱟᱹᱲ ᱠᱟᱱᱟ, ᱧᱮᱞᱮ ᱠᱟᱱᱟ ᱯᱮ᱾ ᱟᱨ ᱤᱧ ᱫᱚ ᱯᱟᱸᱡᱟ ᱵᱟᱲᱟᱭᱮᱫᱮ ᱠᱟᱹᱱᱟᱹᱧ, ᱧᱮᱞ ᱫᱟᱲᱮᱭᱟᱹᱧ ᱠᱟᱱᱟ ᱯᱮ᱾ ᱟᱨ ᱢᱮᱛᱟᱭ ᱠᱟᱹᱱᱟᱹᱧ, "ᱦᱟᱯᱳᱭ, ᱦᱟᱯᱳᱭ, ᱦᱟᱯᱳᱭ", ᱵᱟᱭ ᱟᱸᱡᱚᱢ ᱫᱟ, ᱮᱠᱫᱚᱢ ᱜᱮ ᱵᱟᱭ ᱟᱸᱡᱚᱢ ᱫᱟ᱾ ᱛᱚ ᱟᱨ ᱤᱧ ᱦᱚᱸᱯᱮ ᱧᱮᱞᱤᱧ ᱠᱟᱱᱟ ᱩᱱᱤ ᱛᱟᱭᱱᱚᱢ ᱛᱮᱜᱮ᱾ ᱟᱨ ᱫᱟᱹᱲ ᱫᱟᱹᱲ ᱨᱮ ᱫᱷᱩᱨᱟᱹᱣ ᱠᱟᱱᱟ ᱮᱠᱫᱚᱢ ᱚᱲᱟᱜ ᱛᱮ, ᱜᱷᱟᱥ ᱜᱮᱫ ᱥᱟᱹᱛ ᱠᱮᱫᱟ᱾ ᱢᱮᱱᱫᱟ, "ᱟᱢ ᱫᱚ ᱛᱟᱦᱮᱱ ᱢᱮ, ᱪᱮᱫ ᱮᱢ ᱪᱤᱠᱟᱹᱭᱟ ᱪᱤᱠᱟᱹᱭ ᱢᱮ, ᱟᱨ ᱤᱧ ᱫᱚᱧ ᱢᱚᱦᱰᱟᱭᱮᱱᱟ ᱚᱲᱟᱜ ᱛᱮ", ᱚᱱᱮ ᱚᱱᱠᱟᱭ ᱞᱟᱹᱭᱫᱟ ᱟᱨ ᱢᱚᱦᱰᱟᱭᱮᱱᱟ᱾ ᱦᱮᱸ? ᱩᱱᱠᱩᱣᱟᱜ ᱠᱟᱱᱟ? ᱨᱚᱢᱮᱱ ᱛᱟᱠᱚᱣᱟᱜ? ᱛᱚ ᱚᱱᱠᱟ ᱞᱤᱧ ᱦᱮᱡ ᱮᱱᱟ ᱯᱷᱟᱭᱱᱟᱞᱤ᱾ ᱟᱨ ᱱᱤᱛᱚᱜ ᱫᱚ, ᱛᱚ ᱜᱟᱭᱤᱥ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱚᱲᱟᱜ ᱞᱤᱧ ᱪᱟᱞᱟᱜ ᱠᱟᱱᱟ ᱛᱮᱦᱮᱧ ᱫᱚ᱾ ᱟᱨ ᱦᱩᱭᱱᱟ ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱛᱚ ᱟᱹᱞᱤᱧᱟᱜ ᱤᱭᱩᱴᱩᱵᱽ ᱪᱮᱱᱮᱞ ᱨᱮ ᱚᱠᱚᱭ ᱠᱚ ᱱᱟᱣᱟ ᱢᱮᱱᱟᱜ ᱯᱮᱭᱟ, ᱛᱚ ᱩᱥᱟᱹᱨᱟ ᱥᱟᱵᱥᱠᱨᱟᱭᱤᱵ ᱜᱚᱫ ᱯᱮ, ᱩᱥᱟᱹᱨᱟ, ᱮᱠᱫᱚᱢ ᱟᱹᱰᱤ ᱩᱥᱟᱹᱨᱟ ᱜᱮ᱾ ᱟᱹᱞᱤᱧᱟᱜ ᱱᱟᱣᱟ ᱱᱟᱣᱟ ᱤᱭᱩᱴᱩᱵᱽ ᱪᱮᱱᱮᱞ ᱨᱮᱱᱟᱜ ᱵᱞᱚᱜ ᱵᱷᱤᱰᱤᱭᱳ ᱧᱮᱞ ᱞᱟᱹᱜᱤᱫ ᱟᱨ ᱥᱚᱨᱴ ᱵᱷᱤᱰᱤᱭᱳ ᱧᱮᱞ ᱞᱟᱹᱜᱤᱫ᱾ ᱛᱚ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱞᱚᱜ ᱨᱮ᱾ ᱤᱱᱟᱹ ᱫᱷᱟᱹᱵᱤᱡ ᱫᱚ ᱵᱟᱭ ᱵᱟᱭ᱾ ᱢᱟ ᱭᱟ, ᱵᱟᱭ ᱵᱟᱭ ᱢᱮ᱾ ᱵᱟᱭ ᱵᱟᱭ ᱢᱮ᱾ ᱵᱟᱭ ᱵᱟᱭ ᱜᱮ᱾ ᱳ ᱵᱟᱵᱟ, ᱨᱟᱸᱜᱟᱜ ᱠᱟᱱᱟᱭ ᱥᱮ᱾ ᱤᱱᱥᱴᱟ ᱯᱷᱮᱥᱵᱩᱠ ᱨᱤᱧ ᱯᱷᱮᱢᱟᱥᱚᱜᱼᱟ ᱥᱮ ᱵᱟᱝ, ᱚᱱᱟ ᱫᱚ ᱵᱟᱹᱧ ᱵᱟᱲᱟᱭᱟ, ᱢᱮᱱᱠᱷᱟᱱ ᱟᱹᱛᱩ ᱴᱚᱞᱟ ᱨᱮᱫᱚ ᱟᱹᱰᱤ ᱥᱚᱠᱛᱚᱧ ᱯᱷᱮᱢᱟᱥ ᱟᱠᱟᱱᱟ᱾ ᱡᱟᱦᱟᱸᱭ ᱜᱮᱢ ᱟᱸᱡᱚᱢ ᱠᱚᱣᱟ, "ᱮ ᱱᱟ, ᱟᱢ ᱫᱚ ᱵᱟᱢ ᱵᱟᱲᱟᱭᱟ? ᱯᱷᱟᱞᱱᱟ ᱵᱟᱹᱦᱩ ᱫᱚ ᱵᱷᱤᱰᱤᱭᱳ ᱵᱮᱱᱟᱣᱟ᱾"